ᱵᱚᱭᱦᱟ, ᱜᱤᱛᱤᱡ ᱯᱟᱨᱠᱚᱢ ᱨᱮ ᱡᱟᱹᱯᱤᱫ ᱠᱟᱛᱮᱢ ᱠᱩᱠᱢᱩᱭᱮᱫᱟ, ᱤᱧ ᱟᱹᱰᱤ ᱢᱟᱨᱟᱝ ᱦᱚᱲᱤᱧ ᱵᱮᱱᱟᱜᱼᱟ, ᱤᱧ ᱟᱹᱰᱤ ᱟᱹᱰᱤ ᱴᱟᱠᱟ ᱯᱩᱭᱥᱟᱹᱧ ᱠᱟᱢᱟᱣᱟ, ᱵᱟᱭᱤᱠ ᱠᱟᱨ ᱛᱤᱧ ᱫᱟᱬᱟᱱᱟ ᱟᱨ ᱞᱩᱜᱩᱵ ᱵᱤᱪᱷᱱᱟᱹ ᱨᱤᱧ ᱡᱟᱹᱯᱤᱫᱟ, ᱡᱚᱢ ᱧᱩ ᱦᱚᱨᱚᱜ ᱵᱟᱸᱫᱮ ᱛᱤᱧ ᱟᱱᱮᱡ ᱫᱷᱟᱱᱮᱡ ᱦᱚᱪᱚᱭᱟ ᱤᱧᱟᱹᱜ ᱜᱷᱟᱨᱚᱸᱡᱽ᱾ ᱮᱱᱠᱷᱟᱱ ᱟᱢ ᱫᱚ ᱡᱟᱹᱯᱤᱫ ᱠᱟᱜ ᱢᱮ ᱵᱚᱭᱦᱟ, ᱟᱨ ᱚᱱᱠᱟ ᱜᱮ ᱠᱩᱠᱢᱩᱭ ᱢᱮ᱾ ᱪᱮᱫᱟᱜ ᱥᱮ ᱟᱢ ᱫᱚ ᱠᱩᱠᱢᱩ ᱨᱮᱜᱮ ᱥᱩᱠ ᱛᱟᱢ᱾ ᱥᱟᱹᱨᱤ ᱨᱮᱫᱚ ᱛᱤᱥ ᱦᱚᱸ ᱟᱢᱟᱜ ᱞᱩᱜᱩᱵ ᱵᱤᱪᱷᱱᱟᱹ, ᱡᱟᱹᱯᱤᱫ ᱯᱟᱨᱠᱚᱢ, ᱞᱟᱠᱥᱟᱨᱤ ᱠᱟᱨ ᱮᱢᱟᱱ ᱮᱢᱟᱱ ᱫᱚ ᱵᱟᱢ ᱧᱟᱢ ᱜᱮᱭᱟ᱾ ᱱᱚᱣᱟ ᱫᱚ ᱤᱧᱤᱧ ᱢᱮᱱ ᱦᱚᱴᱚᱣᱟᱢ ᱠᱟᱱᱟ᱾ ᱢᱮᱱᱠᱷᱟᱱ ᱟᱢ ᱚᱱᱟ ᱠᱩᱠᱢᱩ ᱡᱩᱫᱤ ᱥᱟᱹᱨᱤ ᱥᱟᱹᱨᱤ ᱟᱢᱟᱜ ᱢᱮᱫ ᱥᱟᱢᱟᱝ ᱨᱮ ᱧᱮᱧᱮᱞ ᱥᱟᱱᱟᱭᱮᱫ ᱢᱮ ᱠᱷᱟᱱ, ᱟᱢ ᱚᱱᱟ ᱡᱟᱹᱯᱤᱫ ᱯᱟᱨᱠᱚᱢ ᱠᱷᱚᱱ ᱯᱳᱭᱞᱳ ᱥᱤᱢ ᱨᱟᱜ ᱛᱮ ᱵᱮᱨᱮᱫ ᱦᱩᱭ ᱟᱢᱟ᱾ ᱟᱨ ᱚᱱᱮ ᱡᱟᱦᱟᱸ ᱠᱟᱹᱢᱤ ᱟᱢ ᱡᱟᱹᱥᱛᱤᱢ ᱠᱩᱥᱤᱭᱟᱜᱼᱟ, ᱟᱢ ᱡᱟᱹᱥᱛᱤᱢ ᱫᱩᱞᱟᱹᱲᱟᱜᱼᱟ, ᱚᱱᱟ ᱠᱟᱹᱢᱤ ᱮᱛᱚᱦᱚᱵ ᱢᱮ᱾ ᱚᱱᱟ ᱠᱟᱹᱢᱤ ᱨᱮ ᱪᱮᱫ ᱪᱮᱫ ᱥᱟᱢᱟᱱ ᱞᱟᱜᱟᱜᱼᱟ, ᱚᱱᱟ ᱠᱚ ᱥᱟᱱᱟᱢ ᱟᱹᱜᱩ ᱥᱮᱴᱮᱨ ᱢᱮ᱾ ᱤᱱᱟᱹ ᱛᱟᱭᱱᱚᱢ ᱟᱢᱟᱜ ᱦᱚᱲᱢᱚ ᱢᱚᱱᱮ ᱱᱟᱯᱟᱭ ᱛᱟᱦᱮᱱ ᱞᱟᱹᱜᱤᱫ ᱫᱤᱱᱟᱹᱢ ᱜᱮ ᱢᱤᱫ ᱵᱮᱲᱟ ᱮᱠᱥᱟᱨᱥᱟᱭᱤᱡᱽ ᱢᱮ᱾ ᱫᱤᱱᱟᱹᱢ ᱮᱠᱥᱟᱨᱥᱟᱭᱤᱡᱽ ᱞᱮᱠᱷᱟᱱ ᱟᱢᱟᱜ ᱦᱚᱲᱢᱚ ᱡᱮᱞᱮᱠᱟ ᱱᱟᱯᱟᱭ ᱛᱟᱦᱮᱱᱟ, ᱚᱱᱠᱟ ᱜᱮ ᱟᱢᱟᱜ ᱢᱚᱱᱮ ᱦᱚᱸ ᱱᱟᱯᱟᱭ ᱛᱟᱦᱮᱱᱟ᱾ ᱟᱢᱟᱝ ᱦᱚᱲᱢᱚ ᱱᱟᱯᱟᱭ ᱛᱟᱦᱮᱱ ᱨᱮᱱᱟᱜ ᱢᱟᱲᱟᱝ ᱞᱟᱹᱠᱛᱤ ᱢᱮᱱᱟᱜ ᱟᱠᱟᱫᱟ᱾ ᱟᱨ ᱚᱱᱟ ᱱᱟᱯᱟᱭ ᱢᱚᱱᱮᱛᱮ ᱱᱟᱯᱟᱭ ᱠᱟᱹᱢᱤ ᱨᱮ ᱡᱚᱦᱚᱲ ᱛᱟᱦᱮᱱ ᱢᱮ᱾ ᱟᱢᱮᱢ ᱚᱞᱚᱜ ᱯᱟᱲᱦᱟᱜ ᱠᱟᱱ ᱠᱷᱟᱱ ᱢᱚᱱ ᱞᱟᱜᱟᱣ ᱟᱛᱮ ᱚᱞᱚᱜ ᱯᱟᱲᱦᱟᱜ ᱢᱮ᱾ ᱟᱢ ᱪᱟᱹᱠᱨᱤ ᱮᱠᱡᱟᱢ ᱨᱮ ᱴᱚᱯᱚᱨᱚᱜ ᱥᱟᱱᱟᱭᱮᱫ ᱢᱮ ᱠᱷᱟᱱ ᱛᱤᱱᱟᱹᱜ ᱜᱟᱱ ᱪᱚ ᱯᱩᱛᱷᱤ ᱯᱟᱲᱦᱟᱜ ᱢᱮ, ᱚᱱᱟ ᱨᱮᱱᱟᱜ ᱦᱤᱥᱟᱹᱵ ᱜᱮ ᱟᱞᱚ ᱛᱟᱦᱮᱱ ᱢᱟ᱾ ᱟᱢᱮᱢ ᱢᱤᱥᱛᱨᱤ ᱠᱟᱱᱟ, ᱮᱱᱠᱷᱟᱱ ᱟᱢᱟᱜ ᱚᱱᱟ ᱢᱤᱥᱛᱨᱤ ᱠᱟᱹᱢᱤ ᱚᱱᱛᱚᱨ ᱞᱟᱜᱟᱣ ᱟᱛᱮ ᱫᱩᱞᱟᱹᱲᱟᱜ ᱢᱮ ᱟᱨ ᱠᱟᱹᱢᱤ ᱢᱮ᱾ ᱵᱟᱢ ᱫᱟᱲᱮᱭᱟᱜ ᱞᱮᱠᱟᱱᱟᱜ ᱫᱚ ᱪᱮᱫ ᱦᱚᱸ ᱵᱟᱹᱱᱩᱜᱼᱟ ᱵᱚᱭᱦᱟ, ᱢᱤᱫ ᱫᱷᱟᱣ ᱩᱭᱦᱟᱹᱨ ᱵᱤᱰᱟᱹᱣ ᱢᱮ᱾ ᱢᱤᱫ ᱫᱤᱱ ᱟᱢ ᱡᱟᱦᱟᱸᱭ ᱢᱚᱱ ᱞᱟᱜᱟᱣ ᱛᱮᱢ ᱫᱩᱞᱟᱹᱲ ᱫᱮ ᱛᱟᱦᱮᱸ ᱠᱟᱱᱟ, ᱟᱨ ᱩᱱᱤ ᱛᱟᱭᱱᱚᱢ ᱛᱮ ᱛᱤᱱᱟᱹᱜ ᱪᱚᱢ ᱟᱹᱪᱩᱨ ᱞᱮᱱᱟ, ᱟᱨ ᱩᱱᱤ ᱦᱚᱸᱢ ᱨᱤᱡᱷᱟᱹᱣ ᱩᱛᱟᱹᱨ ᱞᱮᱫᱮ ᱛᱟᱦᱮᱸᱫ᱾ ᱚᱱᱠᱟ ᱜᱮ ᱟᱢᱟᱜ ᱠᱩᱨᱩᱢᱩᱴᱩ ᱚᱱᱠᱟ ᱫᱚᱦᱚᱭ ᱢᱮ ᱵᱚᱭᱦᱟ, ᱟᱢᱟᱜ ᱠᱟᱹᱢᱤ ᱟᱢ ᱴᱷᱮᱱᱮ ᱨᱤᱡᱷᱟᱹᱣ ᱩᱛᱟᱹᱨᱚᱜ ᱢᱟ᱾ ᱮᱱᱦᱤᱞᱳᱜ ᱫᱚ ᱯᱷᱨᱤ ᱛᱮ ᱫᱩᱞᱟᱹᱲᱮᱢ ᱪᱟᱞ ᱞᱮᱜᱼᱟ, ᱛᱮᱦᱮᱧ ᱫᱚ ᱯᱷᱨᱤ ᱛᱮ ᱟᱞᱚᱢ ᱠᱟᱹᱢᱤᱭᱟ᱾ ᱚᱱᱟ ᱞᱟᱹᱜᱤᱫ ᱛᱮ ᱠᱩᱲᱟᱹᱭ ᱟᱛᱟᱝ ᱫᱚ ᱟᱞᱚᱢ ᱦᱤᱲᱤᱧᱟ᱾ ᱴᱟᱠᱟ, ᱦᱳᱭ ᱵᱚᱭᱦᱟ, ᱟᱢᱟᱜ ᱛᱤᱨᱮ ᱴᱟᱠᱟ᱾ ᱴᱟᱠᱟ ᱯᱩᱭᱥᱟᱹ ᱜᱮᱛᱚ ᱟᱢ ᱥᱟᱱᱟᱢᱟᱜ ᱠᱷᱚᱱᱮ ᱪᱷᱩᱰᱟᱹᱨ ᱟᱠᱟᱫ ᱢᱮᱭᱟ᱾ ᱱᱤᱛ ᱟᱢᱟᱝ ᱛᱤ ᱛᱮ ᱴᱟᱠᱟ ᱟᱨᱡᱟᱣ ᱢᱮ, ᱡᱚᱢ ᱧᱩ ᱦᱚᱨᱚᱜ ᱵᱟᱸᱫᱮ ᱛᱮ ᱟᱱᱮᱡ ᱫᱷᱟᱱᱮᱡ ᱦᱚᱪᱚᱭ ᱢᱮ ᱟᱢᱟᱜ ᱜᱷᱟᱨᱚᱸᱡᱽ, ᱫᱟᱢᱟᱱ ᱞᱟᱠᱥᱟᱨᱤ ᱜᱟᱹᱰᱤ ᱛᱮ ᱫᱟᱬᱟᱱ ᱢᱮ ᱟᱨ ᱞᱩᱜᱩᱵ ᱵᱤᱪᱷᱱᱟᱹ ᱨᱮ ᱡᱟᱹᱯᱤᱫ ᱢᱮ᱾ ᱛᱚᱵᱮᱭᱮᱱᱟ ᱟᱢᱟᱜ ᱥᱟᱹᱨᱤ ᱠᱩᱠᱢᱩ ᱥᱟᱹᱨᱤ ᱩᱛᱟᱹᱨᱚᱜ ᱛᱟᱢᱟ᱾ ᱮᱱᱦᱚᱸ ᱟᱢᱟᱜ ᱠᱟᱹᱢᱤ ᱫᱚ ᱟᱢ ᱫᱩᱞᱟᱹᱲᱟᱜ ᱢᱮ᱾ ᱢᱟ ᱮᱱᱠᱷᱟᱱ ᱵᱚᱭᱦᱟ, ᱛᱮᱦᱮᱧᱟᱜ ᱦᱩᱰᱤᱧ ᱢᱟᱪᱷᱟ ᱢᱳᱴᱤᱵᱷᱮᱥᱚᱱᱟᱞ ᱵᱷᱤᱰᱤᱭᱳ ᱪᱮᱫ ᱞᱮᱠᱟᱢ ᱵᱩᱡᱷᱟᱹᱣ ᱠᱮᱫᱟ? ᱠᱚᱢᱮᱱᱴ ᱵᱚᱠᱥ ᱨᱮ ᱠᱚᱢᱮᱱᱴ ᱠᱟᱛᱮ ᱢᱮᱱ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ, ᱟᱨ ᱡᱩᱫᱤᱢ ᱥᱟᱵᱥᱠᱨᱟᱭᱤᱵ ᱟᱠᱟᱫ ᱠᱷᱟᱱ ᱟᱹᱰᱤ ᱟᱹᱰᱤ ᱥᱟᱨᱦᱟᱣ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾